ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚᱵᱚᱱ ᱜᱟᱯᱟᱞᱢᱟᱨᱟᱜᱼᱟ ᱟᱵᱚᱨᱮᱱ ᱡᱟᱦᱟᱸᱭ ᱱᱚᱢᱵᱚᱨ 1 ᱨᱳᱥᱴᱟᱨ ᱮᱥᱴᱤ ᱦᱮᱨᱟᱞ, ᱩᱱᱠᱤᱱᱟᱜ ᱜᱮ ᱞᱟᱭᱤᱯᱷ ᱨᱮᱱᱟᱜ ᱠᱟᱹᱦᱱᱤ᱾ ᱛᱮᱦᱮᱧ ᱫᱚ ᱠᱟᱹᱴᱤᱡ ᱵᱚᱱ ᱨᱳᱥᱴᱮᱭᱟ ᱡᱟᱦᱟᱸᱭ ᱮᱥᱴᱤ ᱦᱮᱨᱟᱞ ᱨᱮᱱ ᱣᱟᱭᱤᱯᱷ᱾ ᱛᱚ ᱩᱱᱤᱭᱟᱜ ᱜᱮ ᱛᱤᱱᱟᱹᱜ ᱠᱷᱩᱸᱛ ᱦᱮᱱᱟᱜ ᱛᱟᱭᱟ ᱚᱱᱟ ᱜᱮᱵᱚᱱ ᱧᱮᱞ ᱛᱟᱭᱟ᱾ ᱥᱟᱹᱨᱤᱜᱮ ᱩᱱᱤ ᱵᱮᱴᱟᱨ ᱜᱮᱭᱟᱭ ᱮᱥᱴᱤ ᱦᱮᱨᱟᱞ ᱠᱷᱚᱱ, ᱥᱮ ᱱᱩᱭᱟᱜ ᱜᱮ ᱡᱟᱦᱟᱱᱟᱜ ᱠᱷᱩᱸᱛ ᱢᱮᱱᱟᱜ ᱛᱟᱭᱟ, ᱡᱟᱦᱟᱱᱟᱜ ᱫᱳᱥ ᱢᱮᱱᱟᱜ ᱛᱟᱭᱟ, ᱚᱱᱟ ᱠᱷᱟᱹᱛᱤᱨ ᱜᱮ ᱮᱥᱴᱤ ᱦᱮᱨᱟᱞ ᱫᱚ ᱮᱥᱴᱤ ᱦᱮᱨᱟᱞ ᱮ ᱵᱮᱱᱟᱣ ᱟᱠᱟᱱ, ᱱᱚᱢᱵᱚᱨ 1 ᱨᱳᱥᱴᱟᱨ ᱮ ᱵᱮᱱᱟᱣ ᱟᱠᱟᱱᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱟᱱᱟᱢ ᱠᱚ ᱡᱚᱦᱟᱨ᱾ ᱤᱧ ᱜᱮ ᱮᱥᱴᱤ ᱣᱟᱭᱤᱯᱷ᱾ ᱟᱨ ᱟᱡ ᱡᱮ ᱞᱟᱹᱭ ᱫᱚ ᱤᱧᱤᱧ ᱫᱷᱚᱢᱠᱟᱣ ᱠᱟᱫᱮᱭᱟ, ᱪᱮᱫ ᱯᱨᱩᱯᱷ ᱢᱮᱱᱟᱜᱼᱟ ᱤᱧᱤᱧ ᱫᱷᱚᱢᱠᱟᱣ ᱠᱟᱫᱮᱭᱟ ᱢᱮᱱᱛᱮ? ᱡᱩᱫᱤ ᱤᱧᱟᱹᱜ ᱫᱳᱥ ᱜᱮ ᱛᱟᱦᱮᱸ ᱠᱚᱜ ᱛᱤᱧᱟᱹ, ᱛᱟᱦᱚᱞᱮ ᱤᱧᱟᱹᱜ ᱪᱮᱫᱟᱜ ᱪᱤᱠᱟᱹᱛᱤᱧ ᱫᱷᱚᱢᱠᱟᱣ ᱫᱟᱲᱮᱭᱟᱭ ᱠᱮᱭᱟ? ᱛᱚ ᱠᱟᱛᱷᱟ ᱦᱩᱭᱩᱜ ᱠᱟᱱᱟ ᱱᱤᱭᱟᱹ, ᱮᱥᱴᱤ ᱦᱮᱨᱟᱞ ᱨᱮᱱ ᱮᱨᱟ ᱛᱮ ᱢᱮᱱ ᱮᱫᱟ ᱡᱮ ᱮᱥᱴᱤ ᱦᱮᱨᱟᱞ ᱵᱟᱹᱧ ᱫᱷᱚᱢᱠᱟᱣ ᱠᱟᱫᱮᱭᱟ᱾ ᱮᱥᱴᱤ ᱦᱮᱨᱟᱞ ᱫᱚ ᱚᱱᱠᱟ ᱞᱮᱠᱟᱱᱟᱜ ᱠᱳᱱᱳ ᱠᱟᱛᱷᱟ ᱵᱟᱭ ᱞᱟᱹᱭ ᱠᱟᱫᱟ, ᱠᱳᱱᱳ ᱞᱮᱝᱜᱩᱭᱮᱡᱽ ᱵᱟᱭ ᱞᱟᱹᱭ ᱠᱟᱫᱟ, ᱡᱟᱨ ᱡᱚᱱᱱᱮ ᱮᱜᱮᱨ ᱞᱮᱠᱟᱱᱟᱜ ᱠᱟᱛᱷᱟ ᱦᱩᱭᱩᱜᱼᱟ, ᱦᱮᱸ ᱥᱮ ᱵᱟᱝ? ᱢᱟᱱᱮ ᱠᱨᱟᱭᱤᱢ ᱨᱮ ᱡᱟᱦᱟᱸ ᱯᱟᱲᱟᱜ ᱠᱟᱱ, ᱚᱱᱠᱟ ᱞᱮᱠᱟᱱᱟᱜ ᱠᱟᱛᱷᱟ ᱜᱮ ᱵᱟᱭ ᱞᱟᱹᱭ ᱠᱟᱫᱟ᱾ ᱛᱚ ᱟᱡ ᱵᱟᱹᱦᱩᱣᱟᱜ ᱠᱟᱛᱷᱟ ᱠᱟᱹᱴᱤᱡ ᱵᱚᱱ ᱟᱸᱡᱚᱢ ᱠᱟᱜ ᱞᱮᱜᱮ, ᱪᱮᱫ ᱮ ᱢᱮᱱ ᱠᱟᱫᱟ, ᱫᱷᱚᱢᱠᱟᱣ ᱞᱮᱠᱟᱱᱟᱜ ᱠᱟᱛᱷᱟᱭ ᱢᱮᱱ ᱠᱟᱫᱟ ᱥᱮ ᱵᱟᱭ ᱢᱮᱱ ᱠᱟᱫᱟ, ᱟᱡ ᱛᱮᱜᱮ ᱵᱩᱡᱩᱜᱚᱜᱼᱟ᱾ ᱴᱷᱤᱠ ᱜᱮᱭᱟ, ᱪᱚᱞᱚ᱾ ᱤᱧ ᱥᱟᱞᱟᱜ ᱯᱟᱸᱜᱟᱢ ᱦᱟᱛᱟᱣ ᱠᱟᱜᱼᱟ, ᱚᱱᱟ ᱦᱚᱸ ᱟᱢ ᱵᱟᱹᱦᱩ ᱠᱟᱹᱱᱟᱹᱧ, ᱤᱧ ᱟᱢᱤᱧ ᱥᱟᱵᱤᱛᱟᱢᱟ ᱡᱮ ᱟᱢ ᱫᱚᱢ ᱜᱟᱞᱟᱛ ᱜᱮᱭᱟ ᱢᱮᱱᱛᱮ᱾ ᱡᱩᱫᱤ ᱟᱡ ᱠᱷᱮᱞ ᱨᱮ ᱟᱬᱜᱚ ᱟᱠᱟᱫᱤᱧᱟᱭ, ᱛᱚᱵᱮ ᱠᱷᱮᱞ ᱠᱷᱚᱛᱚᱢ ᱠᱟᱛᱮ ᱜᱤᱧ ᱨᱟᱠᱟᱵᱟ, ᱮᱢᱱᱤ ᱥᱤᱢᱱᱤ ᱫᱚ ᱵᱟᱝᱟ᱾ ᱟᱡ ᱵᱟᱹᱦᱩ ᱥᱟᱞᱟᱜ ᱯᱟᱸᱜᱟᱭ ᱦᱟᱛᱟᱣ ᱠᱟᱜᱼᱟ, ᱦᱟᱲᱮ ᱦᱟᱲᱮ, ᱦᱟᱲᱮ ᱦᱟᱲᱮ ᱥᱟᱢᱟᱜ ᱠᱟᱛᱮᱧ ᱟᱲᱟᱜ ᱮᱭᱟ ᱮᱥᱴᱤ ᱦᱮᱨᱮᱞ᱾ ᱛᱤᱱᱟᱹᱜ ᱞᱟᱸᱫᱟ ᱨᱮᱱᱟᱜ ᱠᱟᱛᱷᱟ ᱠᱟᱱᱟ ᱵᱟᱝ ᱛᱮ, ᱦᱮᱸ? ᱱᱚᱝᱠᱟᱱ ᱠᱚᱲᱟ ᱫᱚ ᱛᱮᱦᱮᱧ ᱟᱱᱮᱧ ᱧᱮᱞ ᱟᱱᱟ᱾ ᱵᱟᱦ, ᱵᱟᱦ ᱵᱮᱴᱟ, ᱵᱟᱦ᱾ ᱞᱳᱠᱟᱞ ᱠᱷᱚᱱᱮ ᱵᱷᱩᱞ ᱟᱹᱜᱩ ᱠᱟᱜᱼᱟ, ᱱᱩᱭ ᱱᱤᱛ ᱨᱤᱱᱤᱡ ᱫᱩᱥᱤ ᱫᱚᱭ ᱵᱟᱝ ᱠᱟᱱᱟ, ᱤᱧ ᱢᱟᱧ ᱞᱟᱹᱭ ᱫᱟ᱾ ᱤᱧ ᱢᱮᱱᱛᱮᱧ ᱥᱚᱡᱽᱡᱚ ᱟᱠᱟᱫᱟ, ᱤᱧ ᱢᱮᱱᱛᱮᱧ ᱥᱚᱡᱽᱡᱚ ᱟᱠᱟᱫᱟ, ᱱᱤᱛ ᱨᱮᱦᱚᱸ ᱟᱡᱟᱜ ᱥᱚᱝᱥᱟᱨ ᱨᱮ ᱢᱤᱱᱟᱹᱧ ᱜᱮᱭᱟ᱾ ᱠᱟᱛᱷᱟ ᱦᱩᱭᱩᱜ ᱠᱟᱱᱟ ᱱᱤᱭᱟᱹ, ᱡᱟᱦᱟᱸᱭ ᱮᱥᱴᱤ ᱦᱮᱨᱮᱞ, ᱩᱱᱠᱤᱱᱟᱜ ᱪᱚᱨᱤᱛᱨᱚ ᱫᱚ ᱟᱵᱚ ᱫᱚ ᱯᱳᱭᱞᱳ ᱠᱷᱚᱱ ᱵᱚᱱ ᱧᱮᱞ ᱟᱹᱜᱩᱭᱮᱫᱟ, ᱡᱮᱦᱮᱛᱩ ᱟᱵᱚ ᱫᱚ ᱩᱱᱤ ᱨᱮᱱ ᱥᱟᱵᱥᱠᱨᱟᱭᱵᱟᱨ ᱠᱟᱱᱟ ᱵᱚᱱ, ᱦᱮᱸ ᱥᱮ ᱵᱟᱝ? ᱛᱚ ᱟᱡ ᱨᱮᱱ ᱯᱷᱚᱞᱳᱣᱟᱨ ᱠᱟᱱᱟ ᱵᱚᱱ, ᱟᱵᱚ ᱫᱚ ᱯᱳᱭᱞᱳ ᱠᱷᱚᱱᱟᱜ ᱵᱚᱱ ᱧᱮᱞ ᱟᱹᱜᱩᱭᱮᱫᱟ ᱟᱭᱟᱜ ᱠᱮᱨᱮᱠᱴᱟᱨ ᱪᱮᱫ ᱞᱮᱠᱟᱱ ᱛᱟᱭᱟ, ᱟᱭᱟᱜ ᱮᱴᱤᱴᱤᱭᱩᱰ, ᱟᱭᱟᱜ ᱠᱚᱢᱤᱭᱩᱱᱤᱠᱮᱥᱚᱱ, ᱡᱚᱛᱚ ᱠᱤᱪᱷᱩ ᱵᱚᱱ ᱧᱮᱞ ᱠᱟᱜ ᱛᱟᱭᱟ ᱡᱮ ᱪᱮᱫ ᱞᱮᱠᱟᱱ ᱜᱤᱫᱽᱨᱟᱹ ᱠᱟᱱᱟᱭ᱾ ᱛᱚ ᱱᱤᱛᱚᱜ ᱚᱵᱫᱤ ᱚᱱᱠᱟ ᱞᱮᱠᱟ ᱫᱚ ᱵᱟᱭ ᱠᱟᱹᱢᱤ ᱠᱟᱫᱟ ᱟᱵᱚ ᱛᱟᱞᱟᱨᱮ, ᱡᱟᱨ ᱡᱚᱱᱱᱚ ᱩᱱᱤ ᱟᱵᱚ ᱵᱟᱹᱲᱛᱤ ᱧᱚᱜ ᱠᱷᱟᱨᱟᱯ ᱵᱚᱱ ᱧᱮᱞᱮᱭᱟ᱾ ᱛᱚ ᱱᱚᱝᱠᱟ ᱦᱚᱲ ᱠᱚ ᱦᱚᱭᱛᱳᱭ ᱮᱲᱮ ᱵᱟᱲᱟ ᱟᱠᱟᱫ ᱠᱚᱣᱟ ᱯᱳᱭᱞᱳ, ᱛᱟᱨᱯᱚᱨ ᱯᱚᱨᱮᱛᱮ ᱥᱟᱹᱨᱤ ᱠᱟᱛᱷᱟᱭ ᱢᱮᱱ ᱠᱟᱜ ᱠᱚᱣᱟ ᱡᱮ ᱱᱚᱣᱟ ᱪᱮᱫ ᱠᱟᱱᱟ ᱵᱟᱝ ᱠᱟᱱᱟ, ᱥᱟᱱᱟᱢ ᱠᱤᱪᱷᱩ ᱰᱤᱥᱠᱟᱥ ᱠᱟᱛᱮ ᱵᱩᱡᱷᱟᱹᱣ ᱟᱠᱟᱫ ᱠᱚᱣᱟᱭ ᱥᱮ᱾ ᱠᱤᱱᱛᱩ ᱵᱟᱹᱲᱤᱡᱟᱜ ᱫᱚ ᱚᱱᱠᱟ ᱞᱮᱠᱟᱱᱟᱜ ᱫᱚ ᱵᱟᱝ ᱧᱮᱞ ᱧᱟᱢ ᱠᱟᱱᱟ᱾ ᱛᱟᱨ ᱛᱷᱮᱠᱮ ᱵᱚᱨᱚᱱᱪᱚ ᱵᱷᱟᱞᱮ ᱠᱤᱪᱷᱩ ᱠᱚᱨᱟᱣ ᱠᱟᱫᱟ, ᱥᱟᱦᱟᱡᱽᱡᱚ ᱟᱠᱟᱫ ᱠᱚᱣᱟ, ᱥᱟᱶᱛᱟ ᱥᱚᱢᱟᱡᱽ ᱨᱮᱱ ᱢᱟᱹᱱᱢᱤ ᱠᱚᱭ ᱥᱟᱦᱟᱡᱽᱡᱚ ᱟᱠᱟᱫ ᱠᱚᱣᱟ, ᱚᱱᱠᱟ ᱞᱮᱠᱟᱱᱟᱜ ᱧᱮᱞ ᱧᱟᱢ ᱠᱟᱱᱟ᱾ ᱛᱚ ᱱᱚᱝᱠᱟ ᱞᱮᱠᱟᱱᱟᱜ ᱠᱟᱹᱢᱤ ᱠᱚᱫᱚ ᱮᱴᱟᱜ ᱡᱟᱦᱟᱸ ᱛᱤᱱᱟᱹᱜ ᱦᱤᱨᱳ ᱦᱤᱨᱳᱭᱤᱱ ᱢᱮᱱᱟᱜ ᱠᱚᱣᱟ, ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱠᱚᱣᱟ, ᱡᱟᱦᱟᱸ ᱛᱤᱱᱟᱹᱜ ᱟᱵᱚᱨᱮᱱ ᱤᱭᱩᱴᱩᱵᱟᱨ ᱠᱚ ᱢᱮᱱᱟᱜ ᱠᱚᱣᱟ, ᱚᱱᱠᱟ ᱞᱮᱠᱟᱱ ᱦᱚᱲ ᱠᱚᱫᱚ ᱱᱚᱝᱠᱟᱱᱟᱜ ᱠᱟᱹᱢᱤ ᱠᱚᱫᱚ ᱵᱟᱝ ᱧᱮᱞ ᱧᱟᱢ ᱠᱟᱱᱟ ᱡᱮ ᱱᱚᱝᱠᱟᱱᱟᱜ ᱠᱟᱹᱢᱤ ᱠᱚ ᱠᱚᱨᱟᱣ ᱠᱟᱫᱟ᱾ ᱮᱠᱢᱟᱛᱨᱚ ᱧᱮᱞ ᱧᱟᱢ ᱠᱟᱱᱟ ᱡᱟᱦᱟᱸᱭ ᱡᱩᱫᱤ ᱠᱚᱨᱟᱣᱟᱜ ᱠᱷᱟᱱ ᱫᱚ ᱩᱱᱤ ᱫᱚ ᱦᱩᱭᱩᱜ ᱠᱟᱱᱟ ᱨᱳᱥᱴᱟᱨ, ᱟᱵᱚᱨᱮᱱ 1 ᱱᱚᱢᱵᱚᱨ ᱡᱟᱦᱟᱸᱭ ᱨᱳᱥᱴᱟᱨ ᱮᱥᱴᱤ ᱦᱮᱨᱮᱞ, ᱦᱚᱲ ᱥᱟᱦᱟᱡᱽᱡᱚ ᱟᱠᱟᱫ ᱠᱚᱣᱟ᱾ ᱛᱚ ᱚᱱᱠᱟ ᱞᱮᱠᱟᱱᱟᱜ ᱪᱷᱚᱵᱤ ᱪᱤᱛᱟᱹᱨ ᱠᱚ ᱧᱮᱞ ᱧᱟᱢ ᱠᱟᱱᱟ, ᱡᱟᱦᱟᱸ ᱥᱩᱨᱢᱤᱞᱟ ᱵᱚᱱ ᱩᱨᱩᱢᱮ ᱛᱟᱦᱮᱸᱫ, ᱩᱱᱤ ᱥᱟᱦᱟᱡᱽᱡᱚ ᱞᱮᱫᱮᱭᱟᱭ, ᱦᱮᱸ ᱥᱮ᱾ ᱛᱚ ᱪᱚᱞᱚ ᱟᱨ ᱪᱮᱫ ᱠᱚᱭ ᱞᱟᱹᱭᱫᱟ ᱮᱥᱴᱤ ᱦᱮᱨᱮᱞ ᱨᱮᱱ ᱣᱟᱭᱤᱯ, ᱪᱚᱞᱚ᱾ ᱡᱟᱦᱟᱸ ᱤᱧ ᱡᱟᱶᱟᱭ ᱮᱥᱴᱤ ᱦᱮᱨᱮᱞ, ᱡᱟᱦᱟᱸᱭ ᱥᱳᱥᱟᱞ ᱢᱤᱰᱤᱭᱟ ᱨᱮ ᱮᱥᱴᱤ ᱦᱮᱨᱮᱞ ᱢᱮᱱᱛᱮ ᱵᱚᱱ ᱪᱤᱱᱦᱟᱹᱣᱮᱭᱟ, ᱩᱱᱤ ᱡᱮ ᱤᱧ ᱵᱟᱨᱮᱛᱮ, ᱚᱱᱟ ᱫᱚ ᱮᱠᱪᱩᱭᱮᱞᱤ ᱥᱚᱢᱯᱩᱨᱱᱚ ᱵᱷᱩᱞ ᱠᱟᱛᱷᱟ ᱠᱟᱱᱟ᱾ ᱡᱟᱦᱟᱸᱭ ᱮᱥᱴᱤ ᱦᱮᱨᱮᱞ ᱨᱮᱱ ᱣᱟᱭᱤᱯ, ᱩᱱᱤ ᱫᱚ ᱢᱟᱱᱮ ᱮᱛᱚ ᱢᱟᱱᱮ ᱯᱟᱣᱟᱨ ᱵᱟᱹᱲᱛᱤ ᱟᱠᱟᱱ ᱛᱟᱭᱟ, ᱮᱢᱚᱱ ᱢᱟᱱᱮ ᱞᱟᱡᱟᱣ ᱵᱚᱛᱚᱨ ᱯᱩᱨᱟᱹ ᱪᱟᱵᱟᱣ ᱟᱠᱟᱱ ᱛᱟᱭᱟ, ᱯᱩᱨᱟᱹ ᱢᱟᱱᱮ ᱟᱱᱞᱤᱢᱤᱴᱮᱰ ᱪᱟᱵᱟᱣ ᱟᱠᱟᱱᱟ᱾ ᱛᱚ ᱢᱟᱱᱮ ᱟᱢ ᱡᱟᱶᱟᱭ ᱫᱚ ᱡᱟᱦᱟᱸ ᱞᱮᱠᱟᱱ ᱜᱮ ᱦᱩᱭᱮᱱ, ᱠᱤᱱᱛᱩ ᱟᱢᱟᱜ ᱠᱮᱨᱮᱠᱴᱟᱨ ᱫᱚ ᱟᱢ ᱴᱷᱤᱠ ᱫᱚᱦᱚ ᱠᱟᱛᱟᱢ, ᱛᱚᱵᱮ ᱛᱚ ᱦᱚᱲ ᱠᱚ ᱯᱟᱹᱛᱭᱟᱹᱣ ᱟᱢᱟ, ᱦᱮᱸ ᱥᱮ? ᱛᱚ ᱟᱢᱟᱜ ᱨᱚᱲ ᱨᱮᱱᱟᱜ ᱦᱚᱸ ᱥᱮᱢᱯᱤᱞ ᱵᱟᱹᱱᱩᱜ ᱛᱟᱢᱟ, ᱛᱚ ᱚᱸᱰᱮ ᱜᱮᱛᱚ ᱦᱚᱲ ᱫᱚᱠᱚ ᱢᱚᱱᱮᱭᱟ ᱡᱮ ᱵᱟᱝ, ᱱᱩᱭᱟᱜ ᱜᱮ ᱜᱟᱞᱟᱛ ᱠᱟᱱᱟ, ᱱᱩᱭ ᱜᱮ ᱵᱷᱩᱞ ᱠᱟᱱᱟᱭ᱾ ᱛᱟᱦᱚᱞᱮ ᱟᱢᱟᱜ ᱜᱮ ᱯᱚᱡᱤᱴᱤᱵᱷ ᱯᱚᱭᱮᱱᱴ ᱵᱟᱹᱱᱩᱜ ᱛᱟᱢᱟ, ᱛᱟᱦᱚᱞᱮ ᱦᱚᱲ ᱪᱤᱠᱟᱹ ᱛᱮᱠᱚ ᱢᱚᱱᱮ ᱢᱮᱭᱟ ᱟᱢ ᱥᱚᱴᱷᱤᱠᱟ ᱢᱮᱱᱛᱮ? ᱟᱢ ᱠᱤ ᱨᱳᱥᱴᱟᱨ ᱨᱮᱱᱟᱜ ᱚᱨᱛᱷᱚᱢ ᱵᱩᱡᱷᱟᱹᱣᱟ? ᱟᱢᱤᱧ ᱢᱮᱛᱟᱢ ᱠᱟᱱᱟ ᱮᱥᱴᱤ ᱦᱮᱨᱮᱞ, ᱟᱢ ᱠᱤ ᱨᱳᱥᱴᱟᱨ ᱨᱮᱱᱟᱜ ᱚᱨᱛᱷᱚ ᱡᱩᱫᱤᱢ ᱵᱩᱡᱷᱟᱹᱣ ᱠᱮᱭᱟ, ᱛᱮᱦᱮᱧ ᱫᱚ ᱱᱚᱝᱠᱟ ᱟᱞ ᱠᱟᱹᱢᱤ ᱠᱮᱭᱟ᱾ ᱢᱮᱛᱟᱢ ᱠᱟᱹᱱᱟᱹᱧ, ᱟᱢᱟᱜ ᱡᱩᱫᱤ ᱫᱚᱢ ᱢᱮᱱᱟᱜ ᱛᱟᱢᱟ, ᱤᱧ 8 ᱫᱤᱱ ᱥᱚᱢᱚᱭ ᱤᱧ ᱮᱢᱟᱢ ᱠᱟᱱᱟ᱾ ᱟᱢ 8 ᱫᱤᱱ ᱵᱷᱤᱛᱤᱨ ᱛᱮ, ᱛᱮᱦᱮᱧ ᱥᱳᱢᱵᱟᱨ ᱠᱟᱱᱟ ᱛᱚ, ᱛᱮᱦᱮᱧ ᱥᱳᱢᱵᱟᱨ, ᱦᱤᱡᱩᱜ ᱥᱳᱢᱵᱟᱨ ᱛᱮ ᱟᱢ ᱚᱲᱟᱜ ᱵᱚᱞᱚᱱ ᱢᱮ, ᱯᱩᱨᱩᱵ ᱥᱚᱦᱚᱠᱟᱨᱮ ᱛᱮ᱾ ᱛᱚ ᱚᱱᱟ ᱠᱟᱛᱷᱟ ᱨᱮᱜᱮ ᱵᱩᱡᱽ ᱧᱟᱢᱚᱜ ᱠᱟᱱᱟ ᱡᱮ ᱛᱤᱱᱟᱹᱜ ᱴᱟ ᱢᱟᱱᱮ ᱪᱮᱛᱟᱱᱮ ᱨᱟᱠᱟᱵ ᱟᱠᱟᱱᱟ, ᱟᱡ ᱡᱟᱢᱟᱭ ᱠᱷᱚᱱᱟᱜ ᱦᱚᱸ ᱢᱟᱱᱮ ᱛᱤᱱᱟᱹᱜ ᱴᱟᱭ ᱪᱮᱛᱟᱱ ᱟᱠᱟᱱᱟ᱾ ᱦᱚᱲ ᱠᱚ ᱢᱮᱱᱟ ᱡᱮ ᱚᱲᱟᱜ ᱨᱮᱱ ᱠᱩᱲᱤ ᱦᱚᱯᱚᱱ ᱠᱚ ᱪᱮᱛᱟᱱ ᱞᱮᱱᱠᱷᱟᱱ ᱚᱱᱟ ᱥᱚᱝᱥᱟᱨ ᱫᱚ ᱥᱚᱝᱥᱟᱨ ᱵᱟᱝ ᱛᱟᱦᱮᱱᱟ, ᱥᱚᱝᱥᱟᱨ ᱫᱚ ᱥᱚᱥᱟᱱ ᱵᱮᱱᱟᱜᱼᱟ ᱠᱩᱲᱤ ᱜᱤᱫᱽᱨᱟᱹ ᱪᱮᱛᱟᱱ ᱠᱚ ᱨᱟᱠᱟᱵ ᱞᱮᱱᱠᱷᱟᱱ᱾ ᱟᱨ ᱚᱱᱠᱟᱜᱮ ᱱᱩᱝᱠᱤᱱ ᱠᱷᱮᱛᱨᱮ ᱦᱚᱸ ᱦᱩᱭ ᱠᱟᱱᱟ ᱦᱚᱭᱛᱳ᱾ ᱛᱚ ᱚᱱᱟ ᱠᱷᱟᱹᱛᱤᱨ ᱮᱥᱴᱤ ᱦᱮᱨᱮᱞ ᱫᱚ ᱯᱷᱩᱞ ᱥᱟᱯᱳᱨᱴ ᱢᱮᱱᱟᱜᱼᱟ᱾ ᱟᱨ ᱱᱩᱝᱠᱤᱱ ᱥᱮᱫ ᱫᱚ ᱪᱮᱫ ᱵᱚᱱ ᱞᱟᱹᱭᱟ, ᱛᱚ ᱦᱚᱲ ᱫᱚ ᱨᱚᱲ ᱨᱮᱜᱮ ᱢᱩᱨᱩᱢ ᱠᱚᱣᱟ, ᱵᱮᱵᱚᱦᱟᱨ ᱨᱮᱜᱮ ᱢᱩᱨᱩᱢ ᱠᱚᱣᱟ, ᱦᱮᱸ ᱥᱮ ᱵᱟᱝ? ᱛᱚ ᱱᱚᱝᱠᱟᱱ ᱫᱚ ᱠᱩᱲᱤ ᱦᱚᱯᱚᱱ ᱫᱚ ᱵᱟᱝ ᱠᱚ ᱨᱚᱲᱟ, ᱴᱷᱤᱠ ᱜᱮᱭᱟ? ᱠᱩᱲᱤ ᱦᱚᱯᱚᱱᱟᱜ ᱨᱚᱲ ᱫᱚ ᱠᱟᱹᱴᱤᱡ ᱟᱞᱟᱫᱟᱜᱼᱟ, ᱴᱷᱤᱠ ᱜᱮᱭᱟ? ᱤᱢᱳᱥᱚᱱᱟᱞ ᱵᱷᱟᱵᱽ ᱛᱟᱦᱮᱱᱟ, ᱱᱚᱝᱠᱟ ᱟᱹᱲᱤᱥ ᱵᱟᱹᱲᱤᱥ ᱫᱚ ᱵᱟᱝ ᱠᱚ ᱨᱚᱲᱟ᱾ ᱡᱟᱦᱟᱸ ᱟᱢ ᱡᱟᱶᱟᱭ ᱡᱩᱫᱤᱢ ᱵᱷᱟᱜᱮᱣᱟᱭᱟ, ᱟᱢ ᱡᱟᱶᱟᱭ ᱡᱩᱫᱤᱢ ᱠᱩᱥᱤᱣᱟᱭᱟ, ᱟᱨ ᱡᱩᱫᱤ ᱫᱷᱳᱠᱟᱭ ᱮᱢᱟᱢ ᱠᱟᱱᱟ, ᱛᱟᱦᱚᱞᱮ ᱱᱚᱝᱠᱟ ᱵᱷᱟᱵᱽ ᱛᱮᱫᱚ ᱵᱟᱝ ᱦᱩᱭ ᱫᱟᱲᱮᱭᱟᱜᱼᱟ ᱛᱤᱥ ᱨᱮᱦᱚᱸ, ᱦᱮᱸ ᱥᱮ ᱵᱟᱝ? ᱟᱢ ᱫᱷᱳᱠᱟᱭ ᱮᱢᱟᱢ ᱠᱟᱱ ᱨᱮᱦᱚᱸ, ᱡᱟᱦᱟᱱᱟᱜ ᱮᱢᱟᱢ ᱠᱟᱱ ᱨᱮᱦᱚᱸ, ᱠᱤᱱᱛᱩ ᱟᱢ ᱫᱚᱢ ᱞᱟᱹᱭᱟ, ᱢᱚᱱᱮᱭᱟ ᱡᱮ ᱤᱧ ᱡᱟᱶᱟᱭ ᱫᱚ ᱤᱧ ᱥᱟᱞᱟᱜ ᱜᱮ ᱡᱮᱢᱚᱱ ᱛᱟᱦᱮᱱ ᱢᱟ, ᱤᱧ ᱡᱟᱶᱟᱭ ᱫᱚ ᱡᱟᱦᱟᱸ ᱞᱮᱠᱟᱱ ᱜᱮ ᱦᱩᱭᱮᱱᱮ, ᱠᱤᱱᱛᱩ ᱤᱧ ᱡᱟᱶᱟᱭ ᱫᱚ ᱤᱧ ᱥᱟᱞᱟᱜ ᱜᱮ ᱡᱮᱢᱚᱱ ᱛᱟᱦᱮᱱ ᱢᱟ᱾ ᱡᱩᱫᱤ ᱩᱱᱟᱹᱜ ᱫᱚᱢ ᱢᱮᱱᱟᱜ ᱛᱟᱢᱟ, ᱛᱟᱦᱚᱞᱮ ᱠᱷᱟᱱ ᱛᱮᱦᱮᱧ ᱫᱚ ᱫᱩᱱᱤᱭᱟᱹ ᱨᱮ ᱵᱟᱢ ᱰᱷᱚᱱ ᱰᱷᱚᱱᱟᱣ ᱠᱚᱜᱼᱟ᱾ ᱵᱩᱡᱷᱟᱹᱣ ᱠᱮᱭᱟᱢ? ᱮᱢᱱᱤ ᱥᱮᱢᱱᱤ ᱢᱚᱱᱮ ᱠᱟᱫᱟ ᱵᱟ, ᱤᱧ ᱥᱳᱥᱟᱞ ᱢᱤᱰᱤᱭᱟ ᱨᱮ ᱵᱟᱹᱧ ᱦᱤᱡᱩᱜ ᱠᱟᱱᱛᱮ ᱟᱢ ᱯᱟᱣᱟᱨᱮᱢ ᱫᱮᱠᱷᱟᱣᱮᱫ ᱛᱟᱢᱟ, ᱚᱱᱟ ᱯᱟᱣᱟᱨ ᱫᱚ ᱟᱢ ᱴᱷᱮᱱ ᱜᱮ ᱫᱮᱠᱷᱟᱣ ᱛᱟᱢ, ᱤᱧ ᱴᱷᱮᱱ ᱫᱚ ᱵᱟᱝᱟ᱾ ᱤᱧᱟᱹᱜ ᱟᱢᱟᱜ ᱪᱟᱞ ᱪᱚᱞᱚᱱ ᱫᱚ ᱵᱷᱟᱹᱜᱤ ᱞᱮᱠᱟᱧ ᱵᱟᱲᱟᱭᱟ᱾ ᱛᱚ ᱮᱥ ᱴᱤ ᱦᱮᱨᱟᱞ ᱪᱟᱞ ᱪᱚᱞᱚᱱ ᱥᱟᱱᱟᱢ ᱠᱤᱪᱷᱩᱢ ᱵᱟᱲᱟᱭ ᱠᱟᱫᱟ, ᱠᱤᱱᱛᱩ ᱥᱩᱫᱷᱨᱟᱹᱣ ᱫᱚᱨᱠᱟᱨ ᱛᱟᱦᱮᱸ ᱠᱟᱱᱟ ᱩᱱ ᱚᱠᱛᱚ᱾ ᱚᱱᱟ ᱡᱚᱠᱷᱚᱱᱮᱢ ᱧᱮᱞᱮᱫ ᱛᱟᱭ ᱪᱟᱞ ᱪᱚᱞᱚᱱ ᱱᱩᱭᱟᱜ ᱠᱷᱟᱨᱟᱯ ᱜᱮᱛᱟᱭᱟ, ᱛᱟᱦᱚᱞᱮ ᱩᱱ ᱥᱚᱢᱚᱭ ᱟᱢ ᱪᱮᱫᱟᱜ ᱵᱟᱢ ᱥᱩᱫᱷᱨᱟᱹᱣ ᱞᱮᱫᱮᱭᱟ? ᱥᱩᱫᱷᱨᱟᱹᱣ ᱫᱚᱨᱠᱟᱨ ᱛᱟᱦᱮᱸ ᱠᱟᱱᱟ ᱥᱮ᱾ ᱛᱚ ᱱᱤᱛᱚᱜ ᱵᱟᱹᱲᱛᱤ ᱪᱟᱞᱟᱣ ᱠᱟᱱᱟ, ᱛᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱟᱨ ᱠᱚᱲᱟ ᱜᱤᱫᱽᱨᱟᱹ ᱫᱚ ᱥᱩᱫᱷᱨᱟᱹᱣ ᱡᱩᱫᱤᱢ ᱢᱚᱱᱮ ᱠᱚᱣᱟ, ᱥᱩᱫᱷᱨᱟᱹᱜ ᱟᱠᱚ, ᱟᱹᱰᱤ ᱪᱟᱬ ᱠᱚ ᱥᱩᱫᱷᱨᱟᱹᱜᱼᱟ, ᱠᱤᱱᱛᱩ ᱚᱱᱟ ᱥᱩᱫᱷᱨᱟᱹᱣ ᱨᱮᱱᱟᱜ ᱯᱨᱚᱥᱮᱥ ᱧᱮᱞ ᱦᱩᱭᱩᱜᱼᱟ᱾ ᱚᱱᱟ ᱢᱚᱫᱽᱫᱷᱮ ᱨᱮ ᱠᱤᱪᱷᱩ ᱦᱚᱲ ᱫᱚ ᱵᱟᱝ ᱦᱚᱸᱠᱚ ᱥᱩᱫᱷᱨᱟᱹᱣ ᱫᱟᱲᱮᱭᱟᱜᱼᱟ, ᱦᱮᱸ ᱥᱮ? ᱚᱲᱟᱜ ᱵᱚᱞᱚ ᱠᱟᱛᱮ ᱟᱢ ᱤᱧᱟᱹᱜ ᱫᱚᱥ ᱫᱮᱠᱷᱟᱣ ᱢᱮ ᱟᱨ ᱚᱲᱟᱜ ᱠᱷᱚᱱᱟᱜ ᱞᱟᱜᱟ ᱩᱰᱩᱠᱤᱧ ᱢᱮ, ᱛᱷᱤᱭᱟᱹ ᱩᱰᱩᱠᱤᱧ ᱢᱮ, ᱛᱚᱵᱮ ᱛᱤᱧ ᱢᱮᱛᱟᱢᱟ ᱮᱥ ᱴᱤ ᱦᱮᱨᱮᱞ᱾ ᱟᱢ ᱚᱱᱟ ᱨᱚᱲ ᱨᱮᱜᱮ ᱠᱞᱤᱭᱟᱨᱚᱜ ᱠᱟᱱᱟ ᱡᱮ ᱟᱥᱚᱞ ᱫᱳᱥᱤ ᱫᱚ ᱠᱟᱱᱟᱭ ᱱᱩᱭ ᱜᱮ, ᱡᱟᱦᱟᱸᱭ ᱮᱥ ᱴᱤ ᱣᱟᱭᱤᱯᱷ᱾ ᱛᱚ ᱱᱩᱠᱤᱱᱟᱜ ᱯᱟᱨᱥᱚᱱᱟᱞ ᱵᱮᱯᱟᱨ ᱫᱚ ᱞᱟᱹᱭ ᱠᱟᱛᱮ ᱠᱳᱱᱳ ᱯᱷᱟᱭᱫᱟ ᱵᱟᱹᱱᱩᱜᱼᱟ, ᱠᱤᱱᱛᱩ ᱫᱤᱥᱚᱢ ᱨᱮ ᱡᱟᱦᱟᱸ ᱦᱟᱞᱟᱛ ᱪᱟᱞᱟᱜ ᱠᱟᱱᱟ, ᱡᱷᱚᱛᱚ ᱦᱚᱲᱟᱜ ᱥᱚᱢᱚᱥᱥᱟ ᱥᱚᱢᱟᱫᱷᱟᱱ ᱞᱮᱠᱟᱱᱟᱜ ᱵᱚᱱ ᱠᱚᱨᱟᱣ ᱮᱫᱟ, ᱦᱮᱸ ᱥᱮ? ᱛᱚ ᱚᱠᱚᱭ ᱠᱟᱱᱟ ᱟᱥᱚᱞ ᱫᱳᱥᱤ? ᱡᱚᱠᱷᱚᱱ ᱫᱤᱥᱚᱢ ᱥᱟᱢᱟᱝ ᱨᱮ ᱥᱚᱫᱚᱨ ᱟᱠᱟᱱᱟ, ᱠᱤᱱᱛᱩ ᱟᱵᱚ ᱚᱱᱟ ᱵᱤᱪᱟᱹᱨ ᱞᱟᱹᱠᱛᱤ ᱠᱟᱱ ᱛᱟᱵᱚᱱᱟ ᱡᱮ ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱦᱮᱸ ᱥᱮ? ᱛᱚ ᱚᱠᱟ ᱥᱟᱹᱦᱤ ᱚᱠᱟ ᱜᱟᱞᱟᱛ, ᱚᱱᱟ ᱵᱚᱱ ᱛᱩᱞᱟᱹᱣ ᱨᱟᱠᱟᱵ ᱮᱫᱟ ᱥᱩᱫᱷᱩ᱾ ᱚᱠᱚᱭᱟᱜ ᱯᱟᱨᱥᱚᱱᱟᱞ ᱞᱟᱭᱤᱯᱷ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱚᱱᱟ ᱧᱮᱞ ᱠᱟᱛᱮ ᱠᱳᱱᱳ ᱯᱷᱟᱭᱫᱟ ᱵᱟᱹᱱᱩᱜ ᱛᱟᱵᱚᱱᱟ ᱟᱵᱚᱣᱟᱜ ᱫᱚ, ᱠᱤᱱᱛᱩ ᱡᱟᱦᱟᱸ ᱨᱤᱭᱮᱞᱤᱴᱤ ᱠᱟᱱᱟ ᱚᱱᱟ ᱜᱮᱵᱚᱱ ᱞᱟᱹᱭᱟ, ᱫᱤᱥᱚᱢ ᱥᱟᱢᱟᱝ ᱨᱮ ᱡᱟᱦᱟᱸ ᱥᱚᱫᱚᱨᱚᱜ ᱠᱟᱱᱟ, ᱟᱨ ᱚᱱᱟ ᱜᱮᱵᱚᱱ ᱟᱵᱚᱱ ᱰᱤᱥᱠᱟᱥ ᱠᱟᱛᱮ ᱵᱚᱱ ᱞᱟᱹᱭᱟ ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱴᱷᱤᱠ ᱜᱮᱭᱟ? ᱛᱚ ᱪᱚᱞᱚ᱾ ᱟᱢ ᱦᱤᱡᱲᱟᱹ ᱦᱮᱨᱮᱞ, ᱟᱢ ᱰᱟᱝᱨᱤ ᱦᱮᱨᱮᱞ, ᱟᱢ ᱞᱮᱠᱟᱱ ᱦᱤᱡᱲᱟᱹ ᱦᱮᱨᱮᱞ ᱫᱚ ᱫᱩᱱᱤᱭᱟᱹ ᱨᱮ ᱵᱟᱹᱪᱩᱜ ᱠᱚᱣᱟ᱾ ᱟᱢ ᱨᱳᱥᱴᱟᱨᱮᱢ ᱞᱟᱹᱭᱮᱫ ᱠᱟᱱ ᱫᱚ ᱟᱢ ᱟᱢᱛᱮ, ᱟᱢ ᱨᱳᱥᱴᱟᱨᱮᱢ ᱞᱟᱹᱭᱮᱫ ᱠᱟᱱ ᱫᱚ ᱛᱮᱦᱮᱧ ᱟᱢ ᱟᱢᱛᱮ᱾ ᱭᱟ, ᱟᱢ ᱫᱚ ᱨᱳᱥᱴᱟᱨ ᱨᱮᱫᱚ ᱵᱟᱢ ᱮᱞᱟᱜᱼᱟ, ᱵᱩᱡᱷᱟᱹᱣ ᱠᱮᱫᱟᱢ? ᱨᱳᱥᱴᱟᱨ ᱞᱟᱹᱭᱚᱜ ᱠᱟᱱᱟᱭ ᱟᱡ ᱟᱡᱛᱮ ᱮᱥᱴᱤ ᱦᱮᱨᱮᱞ, ᱵᱟᱝ, ᱟᱞᱮ ᱞᱮ ᱮᱠᱥᱮᱯᱴ ᱠᱮᱫᱮᱭᱟ᱾ ᱮᱥᱴᱤ ᱦᱮᱨᱮᱞ ᱟᱡ ᱟᱡᱛᱮ ᱢᱮᱱᱚᱜ ᱠᱟᱱᱟᱭ ᱡᱮ ᱱᱚᱢᱵᱚᱨ 1 ᱨᱳᱥᱴᱟᱨ, ᱟᱡ ᱟᱡᱛᱮ ᱞᱟᱹᱭᱚᱜ ᱠᱟᱱ ᱨᱮᱦᱚᱸ, ᱠᱤᱱᱛᱩ ᱟᱞᱮ ᱥᱟᱱᱟᱢ ᱦᱚᱲ ᱠᱚᱛᱮ ᱞᱮ ᱮᱠᱥᱮᱯᱴ ᱠᱟᱫᱮᱭᱟ ᱡᱮ ᱦᱮᱸ, ᱱᱚᱢᱵᱚᱨ 1 ᱨᱳᱥᱴᱟᱨ ᱠᱟᱱᱟᱭ ᱮᱥᱴᱤ ᱦᱮᱨᱮᱞ᱾ ᱱᱤᱡᱮ ᱱᱤᱡᱮ ᱛᱮᱫᱚ ᱢᱮᱱ ᱞᱮᱠᱷᱟᱱ ᱫᱚ ᱠᱳᱱᱳ ᱫᱤᱱ ᱨᱮᱦᱚᱸ ᱟᱢ ᱫᱚ ᱨᱳᱥᱴᱟᱨ ᱫᱚ ᱵᱟᱢ ᱵᱮᱱᱟᱣ ᱫᱟᱲᱮᱭᱟᱜᱼᱟ᱾ ᱫᱤᱥᱚᱢ ᱦᱚᱲ ᱡᱩᱫᱤ ᱠᱚ ᱢᱟᱱᱟᱣ ᱢᱮᱭᱟ, ᱩᱱ ᱦᱤᱞᱳᱜ ᱜᱮᱢ ᱵᱮᱱᱟᱣ ᱫᱟᱲᱮᱭᱟᱜᱼᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱠᱤᱱᱛᱩ ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱠᱚᱣᱟ, ᱟᱹᱰᱤ ᱱᱟᱯᱟᱭ ᱱᱟᱯᱟᱭ ᱠᱚ ᱨᱚᱲᱮᱫ ᱛᱟᱵᱚᱱᱟ, ᱟᱹᱰᱤ ᱱᱟᱯᱟᱭ ᱱᱟᱯᱟᱭ ᱠᱚ ᱠᱚᱨᱟᱣᱮᱫ ᱛᱟᱵᱚᱱᱟ, ᱠᱤᱱᱛᱩ ᱥᱳᱥᱟᱞ ᱢᱤᱰᱤᱭᱟ ᱥᱟᱢᱟᱝ ᱨᱮᱫᱚ ᱮᱠᱢᱟᱛᱨᱚ ᱱᱚᱢᱵᱚᱨ 1 ᱨᱳᱥᱴᱟᱨ ᱡᱟᱦᱟᱸᱭ ᱠᱟᱱᱟᱭ, ᱥᱟᱹᱨᱤᱜᱮ ᱢᱟᱱᱟᱣ ᱞᱮᱠᱟᱱᱤᱡ, ᱢᱟᱹᱱ ᱮᱢ ᱞᱮᱠᱟᱱᱤᱡ ᱠᱟᱱᱟᱭ, ᱡᱟᱦᱟᱸᱭ ᱟᱵᱚᱨᱮᱱ ᱱᱚᱢᱵᱚᱨ 1 ᱨᱳᱥᱴᱟᱨ᱾ ᱱᱩᱠᱤᱱ ᱜᱮᱠᱤᱱ ᱱᱟᱯᱟᱭ ᱠᱤᱱ ᱠᱟᱹᱢᱤ ᱟᱠᱟᱫ ᱛᱟᱵᱚᱱᱟ᱾ ᱡᱟᱦᱟᱸ ᱛᱤᱱᱟᱹᱜ ᱨᱳᱥᱴᱟᱨ ᱢᱮᱱᱟᱜ ᱠᱚᱣᱟ, ᱱᱟᱯᱟᱭ ᱱᱟᱯᱟᱭ ᱠᱚ ᱨᱚᱲᱮᱫ ᱛᱟᱵᱚᱱᱟ, ᱠᱤᱱᱛᱩ ᱥᱳᱥᱟᱞ ᱢᱤᱰᱤᱭᱟ ᱥᱟᱢᱟᱝ ᱨᱮᱫᱚ ᱠᱟᱹᱢᱤ ᱠᱟᱛᱮ ᱠᱚ ᱩᱫᱩᱜ ᱟᱠᱟᱫᱟ, ᱱᱚᱝᱠᱟ ᱫᱚ ᱵᱟᱝ ᱧᱮᱞ ᱧᱟᱢ ᱟᱠᱟᱱᱟ᱾ ᱮᱠᱢᱟᱛᱨᱚ ᱱᱚᱢᱵᱚᱨ 1 ᱨᱳᱥᱴᱟᱨ ᱡᱟᱦᱟᱸᱭ ᱟᱵᱚᱨᱮᱱ ᱮᱥᱴᱤ ᱦᱮᱨᱮᱞ ᱜᱮ ᱩᱫᱩᱜ ᱫᱟᱲᱮ ᱟᱠᱟᱫᱟ᱾ ᱴᱷᱤᱠ ᱜᱮᱭᱟ, ᱪᱚᱞᱚ᱾ ᱟᱢ ᱡᱮ ᱛᱮᱦᱮᱧ ᱦᱚᱲᱮᱢ ᱨᱳᱥᱴ ᱮᱫ ᱠᱚᱫᱚ, ᱨᱳᱥᱴᱟᱨ ᱨᱮᱱᱟᱜ ᱡᱩᱫᱤ ᱚᱨᱛᱷᱚᱢ ᱵᱩᱡᱷᱟᱹᱣ ᱠᱮᱭᱟ, ᱛᱮᱦᱮᱧ ᱟᱢ ᱱᱚᱝᱠᱟ ᱫᱩᱱᱤᱭᱟᱹ ᱨᱮ ᱟᱞ ᱠᱮᱭᱟ, ᱫᱩᱱᱤᱭᱟᱹ ᱨᱮ ᱦᱟᱡᱟᱨ ᱜᱚᱴᱟᱝ ᱫᱚᱥ ᱛᱟᱢ ᱟᱢᱟᱜ, ᱟᱨ ᱛᱮᱦᱮᱧ ᱤᱧᱮᱢ ᱫᱳᱥᱤᱧ ᱠᱟᱱᱟ, ᱤᱧ ᱫᱳᱥᱮᱢ ᱪᱟᱯᱟᱧ ᱠᱟᱱᱟ᱾ ᱦᱚᱲᱟᱜ ᱫᱳᱥ ᱧᱮᱞ ᱞᱮᱠᱷᱟᱱ ᱫᱚ ᱵᱟᱝ ᱦᱩᱭᱩᱜᱼᱟ᱾ ᱦᱟᱡᱵᱮᱱᱰ ᱣᱟᱭᱤᱯᱷ ᱠᱟᱱᱟ ᱵᱮᱱ, ᱟᱢ ᱡᱟᱶᱟᱭᱟᱜ ᱜᱮ ᱫᱳᱥᱮᱢ ᱧᱮᱞ ᱞᱮᱠᱷᱟᱱ ᱫᱚ ᱵᱟᱝ ᱦᱩᱭᱩᱜᱼᱟ, ᱟᱨ ᱟᱢ ᱵᱟᱹᱦᱩᱣᱟᱜ ᱜᱮ ᱫᱳᱥᱮᱢ ᱧᱮᱞ ᱞᱮᱠᱷᱟᱱ ᱫᱚ ᱵᱟᱝ ᱦᱩᱭᱩᱜᱼᱟ᱾ ᱟᱢ ᱦᱚᱲᱟᱜ ᱫᱳᱥᱮᱢ ᱞᱟᱹᱭᱫᱟ ᱡᱚᱠᱷᱚᱱ, ᱟᱢᱟᱜ ᱫᱚᱢ ᱪᱟᱯᱟᱣ ᱫᱟ, ᱦᱚᱲ ᱫᱚᱠᱚ ᱵᱩᱡᱽ ᱫᱟᱲᱮᱭᱟᱛᱟᱢ ᱠᱟᱱᱟ, ᱦᱮᱸ, ᱥᱟᱹᱦᱤ ᱫᱚ ᱚᱠᱚᱭ ᱠᱟᱱᱟ, ᱜᱟᱞᱟᱛ ᱫᱚ ᱚᱠᱚᱭ ᱠᱟᱱᱟ, ᱦᱮᱸ ᱥᱮ ᱵᱟᱝ? ᱟᱢ ᱡᱩᱫᱤᱢ ᱫᱳᱥ ᱠᱮᱭᱟ ᱡᱮ, ᱦᱮᱸ, ᱤᱧᱟᱹᱜ ᱜᱮ ᱫᱳᱥ, ᱤᱧᱟᱹᱜ ᱜᱮ ᱱᱟᱝᱠᱟ, ᱤᱧᱟᱹᱜ ᱱᱚᱝᱠᱟ ᱠᱷᱟᱹᱛᱤᱨ, ᱦᱟᱱᱠᱟ ᱠᱷᱟᱹᱛᱤᱨ, ᱱᱟᱝᱠᱟ ᱠᱷᱟᱹᱛᱤᱨ, ᱱᱟᱯᱟᱭ ᱱᱟᱯᱟᱭ ᱜᱮᱢ ᱞᱟᱹᱭ ᱠᱮᱭᱟ ᱵᱷᱟᱞᱮ ᱵᱷᱟᱵᱽᱛᱮ, ᱮᱸᱰᱮᱠᱷᱟᱱ ᱫᱚᱠᱚ ᱵᱩᱡᱽ ᱠᱮᱭᱟ᱾ ᱡᱟᱦᱟᱸᱭ ᱵᱷᱟᱞᱮ ᱦᱚᱲ ᱠᱟᱱᱟᱭ, ᱩᱱᱤ ᱫᱚ ᱛᱤᱥ ᱨᱮᱦᱚᱸ ᱦᱚᱲ ᱫᱚ ᱩᱝᱞᱤ ᱵᱟᱭ ᱩᱫᱩᱜ ᱟᱭᱟ ᱡᱮ, ᱟᱢ ᱜᱮ ᱠᱟᱱᱟᱢ ᱦᱟᱱᱠᱟ, ᱟᱢ ᱜᱮ ᱠᱟᱱᱟᱢ ᱱᱟᱝᱠᱟ, ᱟᱢ ᱜᱮ ᱠᱟᱱᱟᱢ ᱵᱚᱦᱩᱛ ᱠᱤᱪᱷᱩ, ᱚᱱᱠᱟ ᱫᱚ ᱚᱠᱚᱭ ᱦᱚᱸ ᱵᱟᱭ ᱢᱮᱱᱟ᱾ ᱡᱟᱦᱟᱸᱭ ᱵᱷᱟᱞᱮ ᱦᱚᱲ ᱠᱟᱱᱟᱭ, ᱡᱟᱦᱟᱸᱭ ᱵᱷᱟᱞᱮ ᱦᱚᱲ ᱠᱟᱱᱟᱭ, ᱟᱡ ᱜᱮ ᱵᱚᱨᱚᱱ ᱪᱚ ᱞᱟᱹᱭᱟ, ᱦᱮᱸ, ᱤᱧᱟᱹᱜ ᱜᱮ ᱫᱳᱥ, ᱤᱧᱟᱹᱜ ᱜᱮ ᱵᱷᱩᱞ, ᱱᱚᱝᱠᱟ ᱦᱟᱱᱠᱟ ᱱᱟᱝᱠᱟ᱾ ᱦᱚᱲ ᱫᱚ ᱛᱤᱥ ᱨᱮᱦᱚᱸ ᱵᱟᱭ ᱵᱚᱫᱱᱟᱢ ᱠᱚᱣᱟ, ᱦᱮᱸ ᱥᱮ ᱵᱟᱝ? ᱠᱤᱱᱛᱩ ᱱᱚᱣᱟ ᱠᱷᱮᱛᱨᱮ ᱨᱮᱫᱚ ᱮᱥᱴᱤ ᱦᱮᱨᱮᱞ ᱡᱟᱦᱟᱸ ᱠᱚᱥᱴᱚᱭ ᱪᱟᱯᱟᱣ ᱟᱠᱟᱫ ᱛᱟᱦᱮᱸ, ᱚᱱᱟ ᱫᱚ ᱯᱟᱹᱦᱤᱞ ᱠᱷᱚᱱᱟᱜ ᱛᱟᱦᱮᱸ ᱠᱟᱱ ᱛᱟᱭ ᱜᱮᱭᱟ᱾ ᱮᱥᱴᱤ ᱦᱮᱨᱮᱞ ᱵᱮᱱᱟᱣ ᱞᱟᱦᱟ ᱠᱷᱚᱱ, ᱚᱱᱟ ᱠᱷᱟᱹᱛᱤᱨ ᱜᱮ ᱩᱱᱤ ᱱᱤᱛᱚᱜ ᱚᱱᱟ ᱠᱚᱥᱴᱚᱭ ᱥᱮᱭᱟᱨ ᱠᱮᱫᱟ᱾ ᱥᱟᱱᱟᱢ ᱫᱤᱥᱚᱢ ᱦᱚᱲ ᱠᱚ ᱵᱤᱪᱟᱹᱨᱟ ᱚᱠᱟ ᱥᱟᱹᱦᱤ ᱠᱟᱱᱟ, ᱚᱠᱟ ᱜᱟᱞᱟᱛ ᱠᱟᱱᱟ᱾ ᱴᱷᱤᱠ ᱜᱮᱭᱟ, ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱚᱰᱮ ᱦᱚᱸᱧ ᱢᱮᱱᱟ ᱡᱮ ᱜᱟᱞᱟᱛ ᱜᱮ ᱧᱟᱢᱚᱜ ᱠᱟᱱ ᱛᱟᱵᱮᱱᱟ ᱡᱟᱦᱟᱸᱭ ᱮᱥ ᱴᱤ ᱦᱮᱨᱮᱞ ᱨᱮᱱ ᱣᱟᱭᱤᱯ ᱠᱟᱱᱟ ᱵᱮᱱ, ᱴᱷᱤᱠ ᱜᱮᱭᱟ? ᱪᱚᱞᱚ᱾ ᱪᱮᱫᱟᱜ ᱵᱟᱢ ᱛᱮᱭᱟᱨ ᱫᱟᱲᱮᱭᱟᱜ ᱠᱟᱱᱟ? ᱟᱢᱟᱜ ᱚᱱᱟ ᱯᱟᱣᱟᱨ ᱚᱠᱟᱭᱮᱱ ᱛᱟᱢᱟ? ᱛᱮᱦᱮᱧ ᱤᱧ ᱥᱟᱞᱟᱜ ᱯᱟᱸᱜᱟᱢ ᱦᱟᱛᱟᱣ ᱠᱟᱜᱼᱟ, ᱚᱱᱟ ᱦᱚᱸ ᱟᱢ ᱵᱟᱹᱦᱩ ᱠᱟᱹᱱᱟᱹᱧ, ᱤᱧ ᱟᱢᱤᱧ ᱥᱟᱵᱤᱛᱟᱢᱟ ᱡᱮ ᱟᱢ ᱫᱚᱢ ᱜᱟᱞᱟᱛ ᱜᱮᱭᱟ ᱢᱮᱱᱛᱮ᱾ ᱯᱟᱣᱟᱨ ᱨᱮᱱᱟᱜ ᱠᱟᱛᱷᱟᱧ ᱫᱤᱥᱟᱹ ᱞᱮᱠᱷᱟᱱ ᱫᱚ ᱥᱟᱹᱨᱤᱜᱮ ᱤᱧ ᱫᱤᱥᱚᱢ ᱨᱮ ᱟᱵᱚ ᱱᱚᱣᱟ ᱢᱟᱹᱱᱢᱤ ᱡᱚᱱᱚᱢ ᱨᱮ ᱡᱟᱧ ᱡᱚᱱᱚᱢ ᱟᱠᱟᱱ, ᱯᱟᱣᱟᱨᱯᱷᱩᱞ ᱟᱫᱢᱤ ᱫᱚ ᱥᱮ ᱯᱟᱣᱟᱨᱯᱷᱩᱞ ᱦᱚᱲ ᱫᱚ ᱮᱠᱢᱟᱛᱨᱚ ᱮᱥ ᱴᱤ ᱦᱮᱨᱮᱞ ᱜᱤᱧ ᱧᱮᱞ ᱠᱟᱫᱮᱭᱟ᱾ ᱛᱟᱪᱷᱟᱲᱟ ᱫᱚ ᱚᱱᱠᱟ ᱞᱮᱠᱟᱱ ᱯᱟᱣᱟᱨᱯᱷᱩᱞ ᱦᱚᱲ ᱫᱚ ᱵᱟᱹᱧ ᱧᱮᱞ ᱟᱠᱟᱫ ᱠᱚᱣᱟ ᱥᱟᱹᱨᱤᱜᱮ᱾ ᱡᱚᱦᱟᱨ ᱜᱮ ᱮᱥ ᱴᱤ ᱦᱮᱨᱮᱞ ᱜᱚᱢᱠᱮ, ᱟᱵᱮᱱ ᱨᱮᱱ ᱵᱤᱜᱽ ᱯᱷᱮᱱ ᱛᱚ ᱛᱟᱦᱮᱸ ᱠᱟᱱᱟᱞᱤᱧ ᱟᱨ ᱢᱮᱱᱟᱜ ᱞᱤᱧ ᱜᱮᱭᱟ, ᱟᱨ ᱡᱮᱢᱚᱱ ᱞᱤᱧ ᱛᱟᱦᱮᱱ ᱢᱟᱱ ᱚᱱᱠᱟ ᱞᱮᱠᱟ ᱟᱵᱮᱱᱟᱜ ᱮᱠᱴᱤᱵᱷᱤᱴᱤ ᱡᱮᱢᱚᱱ ᱛᱟᱦᱮᱱ ᱛᱟᱵᱮᱱ ᱢᱟᱱ, ᱴᱷᱤᱠ ᱜᱮᱭᱟ? ᱟᱵᱮᱱ ᱨᱮᱱ ᱵᱤᱜᱽ ᱯᱷᱮᱱ ᱢᱮᱱᱛᱮ ᱟᱵᱮᱱ ᱫᱚᱦᱚ ᱫᱟᱲᱮᱭᱟᱞᱤᱧ ᱠᱟᱱᱟ ᱵᱮᱱ ᱥᱮ ᱵᱟᱝ, ᱚᱱᱟ ᱫᱚ ᱟᱵᱮᱱ ᱴᱷᱮᱱ ᱢᱮᱱᱟᱜᱼᱟ, ᱴᱷᱤᱠ ᱜᱮᱭᱟ? ᱛᱚ ᱚᱱᱟ ᱢᱮᱱᱴᱮᱱ ᱠᱟᱛᱮ ᱟᱵᱮᱱ ᱛᱟᱦᱮᱱ ᱵᱮᱱ, ᱟᱹᱞᱤᱧ ᱴᱷᱮᱱ ᱵᱮᱴᱟᱨ ᱠᱟᱛᱮ ᱛᱟᱦᱮᱱ ᱵᱮᱱ, ᱵᱮᱥᱴ ᱠᱟᱛᱮ ᱛᱟᱦᱮᱱ ᱵᱮᱱ, ᱫᱤᱥᱚᱢ ᱦᱚᱲ ᱴᱷᱮᱱ ᱦᱚᱸ ᱵᱮᱥᱴ ᱠᱟᱛᱮ ᱛᱟᱦᱮᱱ ᱵᱮᱱ, ᱵᱮᱴᱟᱨ ᱠᱟᱛᱮ ᱛᱟᱦᱮᱱ ᱵᱮᱱ᱾ ᱛᱚ ᱚᱱᱠᱟ ᱞᱮᱠᱟᱱᱟᱜ ᱠᱟᱹᱢᱤ ᱛᱟᱵᱚᱱ ᱵᱮᱱ ᱱᱟᱯᱟᱭ ᱱᱟᱯᱟᱭ, ᱴᱷᱤᱠ ᱜᱮᱭᱟ? ᱛᱚ ᱯᱟᱣᱟᱨᱯᱷᱩᱞ ᱡᱟᱦᱟᱸᱭ ᱦᱩᱭᱩᱜ ᱠᱟᱱᱟ ᱩᱱᱤ ᱫᱚ ᱦᱩᱭᱩᱜ ᱠᱟᱱᱟ ᱮᱥ ᱴᱤ ᱦᱮᱨᱟᱞ᱾ ᱩᱱᱤ ᱴᱷᱮᱱ ᱠᱷᱚᱱᱟᱜ ᱜᱮ ᱵᱚᱦᱩ ᱠᱤᱪᱷᱩ ᱥᱤᱠᱷᱱᱟᱹᱛ ᱛᱮᱱᱟᱜ ᱢᱮᱱᱟᱜᱼᱟ᱾ ᱡᱚᱦᱟᱨ ᱜᱮ, ᱡᱚᱦᱟᱨ ᱜᱮ ᱮᱥ ᱴᱤ ᱦᱮᱨᱟᱞ ᱜᱚᱢᱠᱮ, ᱪᱚᱞᱚ᱾ ᱦᱮᱸ, ᱤᱧ ᱥᱟᱞᱟᱜ ᱯᱟᱸᱜᱟᱢ ᱦᱟᱛᱟᱣ ᱠᱟᱜᱼᱟ, ᱚᱱᱟ ᱦᱚᱸ ᱟᱢ ᱵᱟᱹᱦᱩ ᱠᱟᱹᱱᱟᱹᱧ, ᱤᱧ ᱟᱢᱤᱧ ᱥᱟᱵᱤᱛᱟᱢᱟ ᱡᱮ ᱟᱢ ᱫᱚᱢ ᱜᱟᱞᱟᱛ ᱜᱮᱭᱟ ᱢᱮᱱᱛᱮ᱾ ᱤᱧ ᱫᱚ ᱱᱚᱣᱟ ᱵᱟᱹᱧ ᱵᱩᱡᱽ ᱫᱟᱲᱮᱭᱟᱜ ᱠᱟᱱᱟ, ᱪᱮᱫ ᱠᱷᱟᱹᱛᱤᱨ ᱥᱟᱵᱤᱛ ᱥᱟᱱᱟᱭᱮ ᱠᱟᱱᱟ, ᱢᱟᱱᱮ ᱮᱥ ᱴᱤ ᱦᱮᱨᱟᱞ ᱨᱮᱱ ᱣᱟᱭᱤᱯ ᱜᱟᱞᱟᱛ ᱜᱮᱭᱟ ᱢᱮᱱᱛᱮ? ᱮᱥ ᱴᱤ ᱦᱮᱨᱟᱞ ᱥᱟᱵᱤᱛ ᱠᱟᱛᱮ ᱪᱮᱫ ᱮ ᱧᱟᱢᱟ? ᱟᱢ ᱡᱟᱢᱟᱭ ᱟᱢ ᱢᱮᱛᱟᱢ ᱠᱟᱱᱟ ᱡᱚᱠᱷᱚᱱ ᱦᱟᱱᱟ ᱱᱤᱭᱟᱹ, ᱟᱢ ᱚᱱᱟ ᱟᱢ ᱟᱨᱚ ᱯᱟᱣᱟᱨᱯᱷᱩᱞ ᱠᱟᱛᱮ ᱟᱨ ᱩᱱᱤ ᱥᱟᱵᱤᱛ ᱥᱟᱱᱟᱭᱮᱫ ᱢᱮᱭᱟ ᱡᱮ ᱟᱢ ᱜᱟᱞᱟᱛ ᱜᱮᱭᱟ᱾ ᱛᱚ ᱟᱢ ᱡᱩᱫᱤ ᱩᱱᱤᱭᱟᱜ ᱫᱳᱥ ᱮᱢ ᱧᱮᱞ ᱛᱟᱭᱟ, ᱟᱢ ᱡᱩᱫᱤ ᱣᱟᱨᱱᱤᱝ ᱮᱢ ᱫᱚᱨᱠᱟᱨ ᱛᱟᱦᱮᱸ ᱠᱟᱱ ᱛᱟᱢᱟ ᱛᱚ, ᱦᱮᱸ ᱥᱮ ᱵᱟᱝ? ᱟᱢ ᱣᱟᱨᱱᱤᱝ ᱫᱚᱨᱠᱟᱨ ᱛᱟᱦᱮᱸ ᱠᱟᱱ ᱛᱟᱢᱟ, ᱟᱢ ᱡᱟᱢᱟᱭ ᱠᱟᱱᱟᱭ ᱡᱮᱦᱮᱛᱩ, ᱟᱢ ᱫᱚ ᱟᱢ ᱡᱟᱢᱟᱭ ᱢᱮᱱᱛᱮ ᱢᱚᱱᱮᱭᱟ, ᱟᱢ ᱥᱟᱵ ᱠᱟᱜ ᱢᱮ ᱟᱢ ᱡᱟᱢᱟᱭ ᱫᱚ ᱟᱢ ᱵᱟᱹᱦᱩ ᱢᱮᱱᱛᱮ ᱟᱢ ᱵᱟᱭ ᱢᱚᱱᱮ ᱢᱮᱭᱟ, ᱟᱢ ᱛᱚᱢ ᱢᱚᱱᱮᱭᱟ, ᱦᱮᱸ ᱥᱮ ᱵᱟᱝ? ᱟᱢ ᱡᱩᱫᱤᱢ ᱢᱚᱱᱮᱭᱟ, ᱛᱟᱦᱚᱞᱮ ᱟᱢ ᱫᱚ ᱪᱮᱫᱟᱜ ᱩᱱᱟᱹᱜ ᱨᱟᱹᱜᱤ ᱟᱹᱲᱤᱥᱮᱢ ᱩᱫᱩᱜ ᱮᱫ ᱛᱟᱦᱮᱸ? ᱤᱧ ᱥᱟᱞᱟᱜ ᱯᱟᱸᱜᱟᱢ ᱦᱟᱛᱟᱣ ᱠᱟᱫᱟ᱾ ᱛᱚ ᱯᱟᱸᱜᱟ ᱫᱚ ᱦᱟᱛᱟᱣ ᱨᱮᱱᱟᱜ ᱪᱮᱫ ᱦᱚᱸ ᱵᱟᱝ ᱠᱟᱱᱟ, ᱠᱤᱱᱛᱩ ᱱᱩᱭ ᱡᱩᱫᱤ ᱟᱡ ᱡᱩᱫᱤ ᱥᱟᱵ ᱠᱟᱜ ᱢᱮ ᱱᱚᱝᱠᱟ ᱡᱩᱫᱤ ᱦᱩᱭᱱᱟ, ᱞᱟᱹᱭ ᱠᱮᱫᱟᱭ ᱡᱮ ᱵᱟᱹᱦᱩᱧ ᱟᱹᱜᱩ ᱠᱟᱫᱮᱭᱟ, ᱦᱮᱸ ᱥᱮ ᱵᱟᱝ? ᱛᱚ ᱚᱱᱟ ᱫᱚ ᱚᱲᱟᱜ ᱦᱚᱲ ᱠᱚ ᱵᱟᱲᱟᱭ ᱠᱟᱫᱟ, ᱧᱮᱞ ᱠᱟᱫᱮᱭᱟ ᱠᱚ ᱵᱟᱹᱦᱩ ᱫᱚ, ᱠᱤᱱᱛᱩ ᱫᱤᱥᱚᱢ ᱦᱚᱲ ᱥᱟᱢᱟᱝ ᱨᱮᱫᱚ ᱵᱟᱝᱞᱮ ᱧᱮᱞ ᱠᱟᱫᱮᱭᱟ, ᱟᱞᱮ ᱫᱚ ᱵᱟᱝᱞᱮ ᱵᱟᱲᱟᱭ ᱠᱟᱫᱟ, ᱟᱨ ᱵᱟᱭ ᱩᱫᱩᱜ ᱟᱠᱟᱫ ᱞᱮᱭᱟ ᱡᱮ ᱟᱡ ᱵᱟᱹᱦᱩᱭ ᱟᱹᱜᱩ ᱠᱟᱫᱮᱭᱟ ᱢᱮᱱᱛᱮ, ᱦᱮᱸ ᱥᱮ ᱵᱟᱝ? ᱵᱟᱹᱦᱩᱭ ᱟᱹᱜᱩ ᱠᱟᱫᱮᱭᱟ ᱢᱮᱱᱛᱮ᱾ ᱛᱚ ᱵᱟᱹᱦᱩ ᱡᱩᱫᱤ ᱥᱟᱵ ᱠᱟᱜ ᱢᱮ ᱵᱟᱭ ᱟᱹᱜᱩ ᱠᱟᱫᱮᱭᱟ, ᱚᱱᱟ ᱠᱷᱮᱛᱨᱮ ᱪᱮᱫ ᱦᱩᱭ ᱠᱚᱜᱼᱟ? ᱥᱳᱥᱟᱞ ᱢᱤᱰᱤᱭᱟ ᱥᱟᱢᱟᱝ ᱨᱮ ᱡᱩᱫᱤ ᱩᱫᱩᱜ ᱠᱮᱭᱟ ᱡᱮ ᱵᱟᱝ, ᱤᱧ ᱫᱚ ᱵᱟᱹᱦᱩ ᱵᱟᱹᱧ ᱟᱹᱜᱩ ᱠᱟᱫᱮᱭᱟ, ᱛᱚ ᱟᱞᱮ ᱫᱚᱞᱮ ᱵᱩᱡᱽ ᱫᱟ ᱛᱚ ᱡᱮ ᱵᱟᱭ ᱟᱹᱜᱩ ᱠᱟᱫᱮ ᱞᱮᱠᱟ, ᱚᱱᱟ ᱫᱚ ᱢᱟᱱᱮ ᱵᱟᱭ ᱫᱩᱲᱩᱵ ᱠᱟᱛᱮ ᱥᱳᱥᱟᱞ ᱢᱤᱰᱤᱭᱟ ᱥᱟᱢᱟᱝ ᱨᱮ ᱟᱡ ᱛᱮ ᱞᱟᱹᱭ ᱠᱟᱫᱟ ᱡᱮ ᱦᱮᱸ ᱟᱹᱜᱩ ᱠᱟᱫᱮᱭᱟᱹᱧ ᱵᱟᱹᱦᱩ᱾ ᱛᱚ ᱚᱱᱟ ᱠᱷᱟᱹᱛᱤᱨ ᱪᱮᱫ ᱦᱩᱭ ᱠᱚᱜᱼᱟ? ᱛᱚ ᱩᱱᱟᱹᱜ ᱵᱟᱹᱲᱛᱤ ᱠᱤᱪᱷᱩ ᱞᱟᱹᱭ ᱠᱟᱛᱮ ᱫᱚ, ᱦᱮᱸ ᱥᱮ ᱵᱟᱝ? ᱱᱤᱛᱚᱜ ᱫᱚ ᱥᱟᱱᱟᱢ ᱦᱚᱲ ᱯᱮ ᱵᱟᱲᱟᱭ ᱛᱟᱵᱚᱱᱟ ᱡᱮ ᱟᱹᱜᱩ ᱠᱟᱫᱮᱭᱟᱭ, ᱥᱟᱹᱨᱤᱜᱮ ᱟᱹᱜᱩ ᱠᱟᱫᱮᱭᱟᱭ᱾ ᱛᱚ ᱱᱚᱣᱟ ᱠᱷᱮᱛᱨᱮ ᱫᱚ ᱱᱚᱝᱠᱟ ᱦᱚᱸ ᱞᱟᱹᱭ ᱩᱪᱤᱛ ᱵᱟᱝ ᱛᱟᱦᱮᱸ ᱠᱟᱱᱟ᱾ ᱟᱢᱟᱜ ᱡᱟᱦᱟᱸ ᱟᱥᱟ ᱛᱟᱦᱮᱸ ᱠᱟᱱ ᱛᱟᱢᱟ, ᱚᱱᱟ ᱟᱥᱟ ᱦᱚᱸ ᱟᱫᱚ ᱵᱟᱝ ᱛᱟᱦᱮᱱᱟ ᱛᱚ, ᱡᱮ ᱤᱧ ᱡᱟᱶᱟᱭ ᱟᱨᱚ ᱫᱚᱦᱲᱟ ᱵᱟᱨ ᱛᱤᱧ ᱧᱟᱢ ᱨᱩᱣᱟᱹᱲᱮᱭᱟ, ᱚᱱᱟ ᱨᱮᱱᱟᱜ ᱟᱥᱟ ᱦᱚᱸ ᱵᱟᱝ ᱛᱟᱦᱮᱱ ᱠᱟᱱᱟ ᱥᱮ, ᱱᱚᱝᱠᱟ ᱡᱩᱫᱤᱢ ᱞᱟᱹᱭᱟᱭ ᱠᱟᱱᱟ, ᱦᱮᱸ ᱥᱮ ᱵᱟᱝ? ᱚᱱᱟ ᱦᱩᱭᱩᱜ ᱠᱟᱱᱟ ᱠᱟᱛᱷᱟ᱾ ᱠᱚᱜᱼᱟ, ᱛᱮᱦᱮᱧ ᱟᱢ ᱚᱲᱟᱜ ᱨᱮᱢ ᱛᱟᱦᱮᱸ ᱠᱚᱜᱼᱟ, ᱟᱭᱳ ᱵᱟᱵᱟ ᱠᱚ ᱢᱟᱱᱟᱣ ᱵᱟᱛᱟᱣ ᱠᱮᱢᱟ, ᱵᱚᱭᱦᱟ ᱵᱟᱜᱟᱨ ᱡᱷᱚᱛᱚ ᱠᱚ ᱢᱟᱱᱟᱣ ᱵᱟᱛᱟᱣ ᱠᱮᱢᱟ, ᱛᱮᱦᱮᱧ ᱪᱮᱫᱟᱜ ᱟᱢ ᱵᱟᱠᱚ ᱢᱟᱱᱟᱣᱮᱫ ᱢᱮᱭᱟ? ᱦᱮᱸᱭᱟ, ᱟᱢ ᱪᱮᱫᱟᱜ ᱵᱟᱠᱚ ᱢᱟᱱᱟᱣᱮᱫ ᱢᱮᱭᱟ? ᱟᱢ ᱱᱤᱥᱪᱚᱭᱮᱢ ᱜᱟᱞᱟᱛ ᱜᱮ ᱠᱷᱟᱹᱛᱤᱨ᱾ ᱛᱚᱵᱮ ᱛᱚ ᱮᱥᱴᱤ ᱦᱮᱨᱮᱞ ᱜᱚᱢᱠᱮ ᱠᱟᱛᱷᱟᱭ ᱢᱮᱱ ᱠᱟᱜ ᱜᱮᱭᱟ ᱡᱮ ᱡᱚᱠᱷᱚᱱ ᱵᱟᱹᱦᱩᱭ ᱦᱤᱡᱩᱜᱼᱟ, ᱱᱟᱣᱟ ᱵᱟᱹᱦᱩ, ᱛᱚᱠᱷᱚᱱ ᱫᱚ ᱩᱱᱟᱹᱜ ᱵᱟᱝ ᱠᱚ ᱯᱟᱹᱛᱭᱟᱹᱣᱟᱭᱟ, ᱡᱚᱛᱚ ᱫᱤᱱ ᱜᱤᱫᱽᱨᱟᱹ ᱵᱟᱝ ᱠᱚ ᱛᱟᱦᱮᱱ ᱛᱮ᱾ ᱟᱨ ᱡᱚᱛ ᱠᱷᱟᱱ ᱜᱮ ᱜᱤᱫᱽᱨᱟᱹ ᱠᱚ ᱛᱟᱦᱮᱱ ᱛᱮ, ᱩᱱ ᱠᱷᱚᱱᱟᱜ ᱜᱮ ᱟᱫᱚ ᱠᱚ ᱯᱟᱹᱛᱭᱟᱹᱣᱟᱭᱟ, ᱦᱮᱸ ᱥᱮ ᱵᱟᱝ? ᱜᱤᱫᱽᱨᱟᱹ ᱛᱟᱦᱮᱸ ᱞᱮᱱᱠᱷᱟᱱ ᱫᱚ ᱥᱟᱱᱟᱢ ᱦᱚᱲᱟᱜ ᱜᱮ ᱜᱚᱨᱚᱡᱽ ᱫᱩᱞᱟᱹᱲ ᱪᱟᱞᱟᱜ ᱛᱟᱠᱚᱣᱟ, ᱜᱤᱫᱽᱨᱟᱹ ᱯᱨᱚᱛᱤ ᱡᱚᱛᱚ ᱦᱚᱲ ᱜᱮ ᱮᱴᱨᱟᱠᱥᱚᱱ ᱛᱟᱦᱮᱱᱟ, ᱤᱱᱴᱟᱨᱮᱥᱴ ᱛᱟᱦᱮᱱᱟ, ᱮᱱᱠᱷᱟᱱ ᱯᱟᱹᱛᱭᱟᱹᱣ ᱵᱟᱹᱲᱛᱤᱜᱼᱟ, ᱦᱮᱸ ᱥᱮ ᱵᱟᱝ? ᱚᱱᱟ ᱠᱷᱟᱹᱛᱤᱨ ᱜᱮ ᱦᱚᱭᱛᱳ ᱚᱲᱟᱜ ᱦᱚᱲ ᱫᱚ ᱵᱟᱝ ᱠᱚ ᱯᱟᱹᱛᱭᱟᱹᱣᱟᱭᱟ᱾ ᱱᱚᱣᱟ ᱫᱚ ᱵᱮᱥᱤ ᱠᱤᱪᱷᱩ ᱢᱮᱱ ᱨᱮᱱᱟᱜ ᱪᱮᱫ ᱦᱚᱸ ᱵᱟᱹᱱᱩᱜᱼᱟ᱾ ᱛᱚ ᱡᱷᱚᱛᱚ ᱦᱚᱲᱟᱜ ᱠᱷᱮᱛᱨᱮ ᱜᱮ ᱱᱚᱝᱠᱟ ᱠᱚᱲᱟ ᱜᱤᱫᱽᱨᱟᱹ ᱡᱟᱦᱟᱸᱭ ᱠᱟᱱᱟ ᱠᱚ, ᱩᱱᱠᱩ ᱫᱚᱠᱚ ᱵᱟᱲᱟᱭᱟ ᱡᱮ ᱟᱠᱚᱣᱟᱜ ᱠᱷᱮᱛᱨᱮ ᱪᱮᱫ ᱞᱮᱠᱟ ᱦᱩᱭᱩᱜᱼᱟ᱾ ᱡᱟᱦᱟᱸᱭ ᱵᱟᱹᱦᱩ ᱠᱟᱱᱟ ᱩᱱᱤ ᱠᱚ ᱵᱮᱥᱤ ᱠᱚ ᱯᱟᱹᱛᱭᱟᱹᱣᱟᱭᱟ ᱥᱮ ᱟᱡ ᱡᱟᱦᱟᱸᱭ ᱠᱚᱲᱟ ᱜᱤᱫᱽᱨᱟᱹ ᱠᱟᱱᱟ ᱩᱱᱤ ᱵᱮᱥᱤ ᱠᱚ ᱯᱟᱹᱛᱭᱟᱹᱣᱟᱭᱟ? ᱦᱮᱸ, ᱟᱡ ᱨᱮᱱ ᱟᱭᱳ ᱵᱟᱵᱟ ᱠᱟᱱᱟ ᱠᱚ, ᱴᱷᱤᱠ ᱜᱮᱭᱟ, ᱱᱚᱣᱟ ᱫᱚ ᱢᱟᱱᱟᱣ ᱦᱩᱭᱱᱟ, ᱠᱤᱱᱛᱩ ᱟᱡ ᱨᱮᱱ ᱟᱭᱳ ᱵᱟᱵᱟ ᱠᱷᱚᱱ ᱩᱱᱤ ᱠᱚᱲᱟ ᱜᱤᱫᱽᱨᱟᱹ ᱵᱮᱥᱤ ᱠᱚ ᱯᱟᱹᱛᱭᱟᱹᱣᱟᱭᱟ ᱥᱮ ᱟᱡ ᱵᱟᱹᱦᱩ ᱵᱮᱥᱤ ᱠᱚ ᱯᱟᱹᱛᱭᱟᱹᱣᱟᱭᱟ? ᱩᱱᱠᱩ ᱜᱮᱠᱚ ᱵᱟᱲᱟᱭᱟ ᱡᱟᱦᱟᱸᱭ ᱠᱚᱲᱟ ᱜᱤᱫᱽᱨᱟᱹ ᱠᱟᱱᱟ ᱠᱚ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱱᱤᱛᱚᱜ ᱫᱚ ᱢᱟᱱᱮ ᱥᱚᱝᱥᱟᱨ ᱛᱟᱞᱟᱨᱮ ᱠᱷᱟᱹᱯᱟᱹᱨᱤ ᱛᱟᱯᱟᱢ ᱥᱨᱤᱥᱴᱤᱜ ᱠᱟᱱ ᱜᱮᱭᱟ᱾ ᱟᱭᱳ ᱵᱟᱵᱟ ᱥᱟᱞᱟᱜ ᱵᱟᱹᱦᱩ ᱠᱚᱠᱚ ᱠᱷᱟᱹᱯᱟᱹᱨᱤᱜ ᱜᱮᱭᱟ, ᱢᱟᱱᱮ ᱠᱷᱟᱹᱯᱟᱹᱨᱤ ᱥᱤᱨᱡᱟᱹᱣ ᱜᱚᱫᱚᱜ ᱜᱮᱭᱟ ᱟᱭᱳ ᱵᱟᱵᱟ ᱥᱟᱶᱛᱮ, ᱡᱟᱦᱟᱸᱭ ᱵᱟᱹᱦᱩ ᱠᱟᱱᱟᱭ, ᱦᱮᱸ ᱥᱮ, ᱛᱚ ᱠᱷᱟᱹᱯᱟᱹᱨᱤ ᱥᱤᱨᱡᱟᱹᱣ ᱜᱚᱫᱚᱜ ᱜᱮᱭᱟ᱾ ᱠᱤᱱᱛᱩ ᱛᱟᱨ ᱢᱚᱫᱽᱫᱷᱮ ᱵᱮᱥᱤ ᱠᱷᱮᱛᱨᱮ ᱜᱮ ᱠᱚᱲᱟ ᱜᱤᱫᱽᱨᱟᱹ ᱪᱮᱛᱟᱱ ᱨᱮᱫᱚ ᱵᱮᱥᱤ ᱯᱟᱹᱛᱭᱟᱹᱣ ᱵᱟᱝ ᱛᱟᱦᱮᱱ ᱛᱟᱠᱚᱣᱟ, ᱚᱱᱟ ᱧᱮᱞ ᱦᱩᱭ ᱠᱟᱱᱟ᱾ ᱴᱷᱤᱠ ᱜᱮᱭᱟ, ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱟᱢ ᱪᱮᱫᱟᱜ ᱵᱟᱠᱚ ᱢᱟᱱᱟᱣᱮᱫ ᱢᱮᱭᱟ? ᱟᱢ ᱱᱤᱥᱪᱚᱭᱮᱢ ᱜᱟᱞᱟᱛ ᱜᱮ ᱠᱷᱟᱹᱛᱤᱨ᱾ ᱛᱚᱵᱮ ᱤᱧ ᱫᱚ ᱟᱠᱚ ᱚᱲᱟᱜ ᱨᱮ ᱪᱮᱫ ᱡᱟᱫᱩ ᱠᱤᱫᱟᱹᱧ? ᱤᱧ ᱫᱚ ᱪᱤᱠᱟᱹ ᱛᱮᱠᱚ ᱢᱟᱱᱟᱧ ᱠᱟᱱᱟ ᱟᱨ ᱟᱢ ᱫᱚ ᱪᱤᱠᱟᱹ ᱛᱮ ᱵᱟᱠᱚ ᱢᱟᱱᱟᱣᱮᱫ ᱢᱮᱭᱟ? ᱛᱚ ᱠᱩᱲᱤ ᱜᱤᱫᱽᱨᱟᱹ ᱫᱚ ᱮᱢᱚᱱ ᱦᱚᱲ ᱠᱟᱱᱟ ᱠᱚ, ᱢᱟᱱᱮ ᱮᱢᱚᱱ ᱵᱟᱹᱦᱩᱲᱤᱭᱟᱹ ᱠᱩᱲᱤ ᱜᱤᱫᱽᱨᱟᱹ ᱫᱚ ᱮᱢᱚᱱ ᱠᱟᱱᱟ ᱠᱚ, ᱡᱟᱹᱫᱩ ᱞᱮᱠᱟᱜᱮ ᱞᱟᱹᱭ ᱜᱟᱱᱚᱜᱼᱟ᱾ ᱡᱩᱫᱤ ᱜᱤᱫᱽᱨᱟᱹ ᱡᱩᱫᱤ ᱛᱟᱦᱮᱱ ᱛᱮ, ᱛᱚ ᱡᱷᱚᱛᱚ ᱦᱚᱲᱟᱜ ᱜᱮ ᱜᱤᱫᱽᱨᱟᱹ ᱯᱨᱚᱛᱤ ᱫᱚ ᱟᱹᱰᱤ ᱮᱴᱨᱟᱠᱥᱚᱱ ᱛᱟᱦᱮᱱ ᱛᱟᱠᱚᱣᱟ, ᱡᱷᱚᱛᱚ ᱦᱚᱲᱟᱜ ᱜᱮ, ᱟᱭᱳ ᱵᱟᱵᱟ ᱡᱷᱚᱛᱚ ᱦᱚᱲᱟᱜ ᱜᱮ ᱜᱤᱫᱽᱨᱟᱹ ᱯᱨᱚᱛᱤ ᱮᱴᱨᱟᱠᱥᱚᱱ ᱛᱟᱦᱮᱱ ᱛᱟᱠᱚᱣᱟ᱾ ᱜᱤᱫᱽᱨᱟᱹ ᱠᱷᱟᱹᱛᱤᱨ ᱟᱭᱳ ᱵᱟᱵᱟᱣᱟᱜ ᱦᱚᱸ ᱜᱚᱨᱚᱡᱽ ᱫᱩᱞᱟᱹᱲ ᱪᱟᱞᱟᱜ ᱛᱟᱠᱚᱣᱟ᱾ ᱜᱤᱫᱽᱨᱟᱹ ᱫᱚᱢ ᱚᱱᱠᱟ ᱠᱚᱣᱟ, ᱦᱮᱸ ᱥᱮ ᱵᱟᱝ? ᱜᱤᱫᱽᱨᱟᱹ ᱫᱚᱢ ᱚᱱᱠᱟ ᱠᱤᱱᱟ ᱥᱮ ᱚᱱᱠᱟ ᱠᱚᱣᱟ᱾ ᱚᱱᱟ ᱠᱷᱟᱹᱛᱤᱨ ᱜᱮ ᱟᱭᱳ ᱵᱟᱵᱟ ᱦᱚᱸ ᱵᱟᱝ ᱠᱚ ᱪᱤᱠᱟᱹ ᱫᱟᱲᱮᱭᱟᱜᱼᱟ ᱪᱮᱫ ᱦᱚᱸ, ᱥᱟᱦᱚᱥ ᱠᱟᱛᱮ ᱵᱟᱝ ᱠᱚ ᱪᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱜᱚᱨᱚᱡᱽ ᱫᱩᱞᱟᱹᱲ ᱪᱟᱞᱟᱜ ᱛᱟᱠᱚᱣᱟ, ᱴᱷᱤᱠ ᱜᱮᱭᱟ᱾ ᱛᱚ ᱱᱚᱣᱟ ᱵᱩᱡᱽ ᱞᱟᱹᱠᱛᱤ ᱛᱟᱵᱚᱱ, ᱴᱷᱤᱠ ᱜᱮᱭᱟ᱾ ᱚᱱᱟ ᱠᱟᱛᱷᱟ ᱪᱟᱞᱟᱜ᱾